ᱥᱟᱱᱟᱢ ᱠᱚᱜᱮ ᱡᱚᱦᱟᱨ᱾ ᱟᱨ ᱛᱮᱦᱮᱧ SWS ᱨᱮ ᱫᱚᱥᱨᱟ ᱠᱟᱨᱛᱮ ᱥᱟᱹᱜᱩᱱ ᱫᱟᱨᱟᱢ᱾ ᱟᱨ ᱚᱱᱟ ᱥᱟᱶᱛᱮ ᱛᱮᱦᱮᱧ ᱟᱵᱚ ᱛᱟᱞᱟᱨᱮ ᱥᱮᱴᱮᱨ ᱢᱮᱱᱟᱭᱟ ᱵᱤᱯᱤᱱ ᱦᱮᱢᱵᱨᱚᱢ ᱵᱚᱭᱦᱟ᱾ ᱡᱚᱦᱟᱨ ᱜᱮ ᱵᱚᱭᱦᱟ᱾ ᱡᱚᱦᱟᱨ ᱜᱮ, ᱡᱚᱦᱟᱨ ᱜᱮ᱾ ᱪᱮᱫ ᱞᱮᱠᱟ ᱢᱮᱱᱟᱜ ᱵᱚᱱᱟ, ᱢᱟ ᱞᱟᱹᱭ ᱵᱤᱱ? ᱦᱮᱸ, ᱵᱷᱟᱜᱮ ᱜᱮ᱾ ᱵᱷᱟᱜᱮ ᱜᱮ᱾ ᱟᱹᱵᱤᱱ ᱪᱮᱫ ᱞᱮᱠᱟ ᱢᱮᱱᱟᱜ ᱵᱤᱱᱟ? ᱟᱹᱞᱤᱧ ᱦᱚᱸ ᱵᱮᱥ ᱜᱮ ᱢᱮᱱᱟᱜ ᱞᱤᱧᱟ᱾ ᱟᱫᱚ ᱱᱟᱯᱟᱭ ᱠᱟᱛᱷᱟ᱾ ᱛᱚ ᱟᱹᱵᱤᱱᱟᱜ ᱡᱟᱦᱟᱸ ᱵᱷᱤᱰᱤᱭᱳ ᱵᱤᱱ ᱟᱲᱟᱜ ᱞᱮᱜᱼᱟ, ᱢᱟᱱᱮ ᱚᱰᱤᱥᱚᱱ ᱨᱮᱱᱟᱜ, ᱛᱚ ᱚᱱᱟ ᱥᱮᱨᱮᱧ ᱪᱮᱫ ᱪᱚ ᱛᱟᱦᱮᱸ ᱠᱟᱱᱟ, ᱮᱵᱷᱮᱱ ᱛᱟᱨᱟ ᱥᱟᱥᱟᱝ ᱯᱤᱭᱳ ᱪᱮᱬᱮ᱾ ᱟᱫᱚ ᱚᱱᱟᱨᱮ ᱡᱟᱦᱟᱸ ᱥᱯᱮᱥᱟᱞᱤ ᱵᱷᱟᱹᱜᱤ ᱫᱚ ᱵᱩᱡᱷᱟᱹᱣ ᱮᱱᱟ, ᱡᱟᱦᱟᱸ ᱠᱟᱹᱢᱤ ᱠᱚ, ᱚᱠᱟ ᱦᱟᱨᱠᱟᱛ ᱠᱚ ᱢᱮᱱᱟᱜᱼᱟ, ᱚᱱᱟ ᱠᱚ ᱵᱮᱥ ᱥᱟᱺᱦᱤᱡ ᱠᱚᱨᱟᱣ ᱨᱮᱱᱟᱜ ᱪᱮᱥᱴᱟ ᱟᱹᱵᱤᱱᱟᱜ ᱧᱮᱞ ᱞᱮᱱᱟ ᱚᱸᱰᱮ, ᱴᱷᱤᱠ ᱜᱮᱭᱟ᱾ ᱟᱫᱚ ᱟᱥᱚᱜ ᱟᱹᱧ ᱚᱱᱟ ᱠᱷᱚᱱᱟᱜ ᱵᱮᱴᱟᱨ ᱟᱨᱦᱚᱸ ᱡᱟᱦᱟᱱᱟᱜ ᱜᱮ ᱛᱮᱦᱮᱧ ᱫᱚᱢ ᱯᱟᱨᱯᱷᱚᱨᱢ ᱛᱟᱵᱚᱱᱟ᱾ ᱚᱱᱟ ᱢᱟᱲᱟᱝ ᱨᱮ ᱱᱟᱥᱮᱱᱟᱜ ᱟᱵᱚᱨᱮᱱ ᱚᱰᱤᱭᱮᱱᱥ ᱠᱚ, ᱧᱮᱧᱮᱞᱤᱭᱟᱹ ᱠᱚ ᱟᱢ ᱤᱫᱤ ᱠᱟᱛᱮ ᱩᱯᱨᱩᱢ ᱵᱟᱲᱟᱭ ᱦᱚᱪᱚ ᱵᱚᱱ ᱢᱮ᱾ ᱡᱚᱦᱟᱨ ᱜᱮ ᱥᱟᱱᱟᱢ ᱠᱚ, ᱤᱧ ᱫᱚ ᱵᱤᱯᱤᱱ ᱦᱮᱢᱵᱨᱚᱢ᱾ ᱤᱧ ᱫᱚ ᱦᱩᱜᱽᱞᱤ ᱡᱮᱞᱟ ᱨᱮᱱᱟᱜ ᱜᱩᱲᱟᱯ ᱠᱷᱚᱱ ᱞᱤᱧ ᱞᱟᱹᱭ ᱮᱫᱟ᱾ ᱟᱨ ᱤᱧᱟᱹᱜ ᱩᱢᱮᱨ ᱫᱚ 28, ᱟᱨ ᱢᱤᱫᱴᱟᱝ ᱯᱨᱟᱭᱵᱷᱮᱴ ᱤᱞᱮᱠᱴᱨᱤᱠᱮᱞ ᱠᱳᱢᱯᱟᱱᱤ ᱨᱤᱧ ᱡᱚᱵ ᱜᱮᱭᱟ᱾ ᱟᱪᱪᱷᱟ, ᱟᱹᱰᱤ ᱱᱟᱯᱟᱭ, ᱟᱹᱰᱤ ᱱᱟᱯᱟᱭ᱾ ᱱᱚᱣᱟ ᱵᱟᱰᱟᱭ ᱥᱟᱱᱟ ᱠᱟᱱ ᱛᱟᱦᱮᱱᱟ, ᱛᱟᱦᱞᱮ ᱥᱮᱨᱮᱧ ᱨᱮᱫᱚ ᱪᱮᱫ ᱢᱟᱲᱟᱝ ᱠᱷᱚᱱᱟᱜ ᱜᱮ ᱠᱟᱞᱪᱟᱨ ᱠᱚ ᱛᱟᱦᱮᱸ ᱠᱟᱱᱟ ᱥᱮ ᱟᱫᱚ? ᱵᱟᱝ, ᱛᱮᱢᱚᱱ ᱫᱚ ᱠᱟᱞᱪᱟᱨ ᱵᱟᱝ ᱛᱟᱦᱮᱱ ᱜᱮᱭᱟ, ᱛᱚᱵᱮ ᱟᱹᱵᱤᱱᱟᱜ ᱥᱮᱨᱮᱧ ᱵᱟ ᱥᱩᱥᱢᱟ ᱨᱮᱭᱟᱜ ᱫᱚ ᱫᱚᱢᱮ ᱞᱤᱧ ᱠᱩᱥᱤᱭᱟᱜ ᱜᱮᱭᱟ᱾ ᱟᱪᱪᱷᱟ, ᱚᱱᱟ ᱠᱷᱟᱹᱛᱤᱨ ᱛᱮ ᱟᱹᱵᱤᱱᱟᱜ ᱥᱮᱨᱮᱧ ᱫᱚ ᱫᱚᱢᱮ ᱜᱮᱞᱤᱧ ᱟᱸᱡᱚᱢ ᱜᱮᱭᱟ, ᱟᱨ ᱚᱱᱠᱟ ᱞᱤᱧ ᱟᱸᱡᱚᱢ ᱟᱸᱡᱚᱢ ᱛᱮ ᱥᱮᱨᱮᱧ ᱡᱚᱛᱚ ᱜᱟᱱ ᱠᱚᱨᱟᱣ ᱜᱟᱱᱚᱜ ᱜᱮᱭᱟ᱾ ᱟᱨ ᱮᱵᱟᱨ ᱠᱟᱹᱢᱤ ᱠᱟᱡᱽ ᱛᱮᱫᱚ ᱥᱚᱢᱚᱭ ᱵᱟᱝ ᱦᱩᱭᱩᱜ ᱜᱮᱭᱟ᱾ ᱦᱮᱸ, ᱦᱮᱸ, ᱦᱮᱸ᱾ ᱡᱚᱛᱚ ᱜᱟᱱ ᱦᱩᱭᱩᱜᱼᱟ ᱟᱨᱠᱤ᱾ ᱵᱮᱥ, ᱵᱮᱥ᱾ ᱟᱹᱰᱤ ᱱᱟᱯᱟᱭ᱾ ᱛᱚ ᱴᱷᱤᱠ ᱜᱮᱭᱟ, ᱛᱚ ᱟᱞᱟᱝ ᱮᱦᱚᱵ ᱢᱟᱲᱟᱝ ᱨᱮ ᱠᱟᱹᱴᱤᱡ ᱟᱵᱚᱨᱮᱱ ᱚᱰᱤᱭᱮᱱᱥ ᱠᱚ ᱠᱟᱹᱴᱤᱡ ᱤᱧ ᱞᱟᱹᱭ ᱟᱠᱚ ᱜᱮ ᱠᱤᱪᱷᱩ ᱜᱟᱱ ᱠᱟᱛᱷᱟ ᱠᱚ᱾ ᱛᱚ ᱱᱚᱣᱟ SWS ᱨᱮ ᱟᱭᱢᱟ ᱦᱚᱲ ᱜᱮ ᱧᱮᱞ ᱛᱩᱞᱩᱡ ᱛᱮ ᱡᱟᱦᱟᱸᱭ ᱠᱚᱵᱚᱱ ᱢᱮᱱᱮᱜᱼᱟ ᱥᱮ ᱠᱚᱢᱮᱱᱴ ᱮᱜᱼᱟ ᱵᱚᱱ, ᱚᱱᱟ ᱨᱮ ᱠᱤᱪᱷᱩ ᱜᱟᱱ ᱡᱤᱱᱤᱥ ᱤᱧ ᱱᱳᱴᱤᱥ ᱠᱮᱜᱼᱟ᱾ ᱢᱤᱫ ᱦᱩᱭᱩᱜ ᱠᱟᱱᱟ ᱡᱮ ᱥᱤᱡᱚᱱ 2 ᱛᱤᱥᱚᱜ ᱮᱦᱚᱵᱚᱜᱼᱟ? ᱟᱫᱚ ᱮᱠᱪᱩᱭᱮᱞᱤ ᱱᱚᱣᱟ ᱫᱚ, ᱱᱚᱣᱟ ᱢᱟ ᱥᱤᱡᱚᱱ 1 ᱪᱟᱞᱟᱜ ᱠᱟᱱᱟ, ᱯᱷᱟᱥᱴ ᱴᱟᱭᱤᱢ ᱠᱟᱹᱢᱤ ᱠᱟᱱᱟ᱾ ᱟᱫᱚ ᱛᱤᱱ ᱵᱷᱳᱨ ᱱᱚᱣᱟ ᱠᱚᱢᱯᱞᱤᱴ ᱢᱟ ᱵᱟᱝ ᱯᱩᱨᱟᱹᱜ ᱠᱟᱱᱟ, ᱯᱷᱟᱭᱱᱟᱞᱤᱥᱴ ᱵᱟᱭ ᱜᱚᱴᱟᱜ ᱠᱟᱱᱟ, ᱟᱨ ᱤᱱᱟᱹ ᱛᱟᱭᱚᱢ ᱪᱮᱫ ᱪᱮᱫ ᱠᱟᱹᱢᱤ ᱦᱚᱨᱟ ᱠᱚ ᱛᱟᱦᱮᱱ ᱠᱟᱱᱟ, ᱡᱟᱦᱟᱸ ᱢᱮᱱᱟᱜᱼᱟ ᱢᱤᱭᱩᱡᱤᱠ ᱵᱮᱱᱟᱣ ᱠᱟᱛᱮ ᱚᱱᱟ ᱪᱮᱫ ᱞᱮᱠᱟ ᱢᱟᱨᱠᱮᱴᱤᱝ ᱠᱚᱨᱮᱱᱟᱜ ᱯᱨᱚᱥᱮᱥ ᱠᱚ, ᱚᱱᱟ ᱠᱚ ᱠᱟᱹᱢᱤ ᱢᱮᱱᱟᱜᱼᱟ᱾ ᱟᱫᱚ ᱚᱱᱟ ᱠᱚᱢᱯᱞᱤᱴ ᱩᱛᱟᱹᱨ ᱠᱟᱛᱮ ᱜᱮ ᱱᱟᱦᱟᱜ ᱥᱮᱠᱮᱱᱰ ᱰᱮᱴ ᱫᱚ ᱮᱱᱟᱣᱩᱱᱥᱢᱮᱱᱴ ᱦᱩᱭᱩᱜᱼᱟ᱾ ᱟᱯᱮ ᱥᱩᱫᱷᱩ ᱛᱟᱺᱜᱤ ᱨᱮ ᱛᱟᱦᱮᱱ ᱯᱮ, ᱟᱨ ᱵᱟᱝᱠᱷᱟᱱ ᱫᱚ ᱱᱚᱣᱟ ᱪᱮᱱᱮᱞ ᱥᱤᱝᱨᱟᱹᱭ ᱥᱚᱨᱮᱱ ᱤᱭᱩᱴᱤᱭᱩᱵ ᱪᱮᱱᱮᱞ ᱴᱟᱜ ᱨᱮ ᱥᱟᱵᱥᱠᱨᱟᱭᱤᱵ ᱠᱟᱜ ᱯᱮ, ᱚᱞ ᱱᱳᱴᱤᱯᱷᱤᱠᱮᱥᱚᱱ ᱠᱚ ᱮᱢ ᱠᱟᱜ ᱯᱮ, ᱡᱟᱦᱟᱱᱟᱜ ᱜᱮ ᱟᱯᱰᱮᱴ ᱛᱟᱦᱮᱱᱟ ᱱᱳᱴᱤᱥ ᱯᱮ ᱧᱟᱢ ᱫᱟᱲᱮᱭᱟᱜᱼᱟ᱾ ᱟᱨ ᱤᱱᱟᱹ ᱥᱟᱶᱛᱮ ᱟᱨ ᱢᱤᱫ ᱵᱟᱨ ᱵᱚᱭᱦᱟ ᱱᱚᱝᱠᱟ ᱵᱚᱱ ᱢᱮᱱᱮᱫ ᱜᱮᱭᱟ ᱡᱮ ᱵᱟᱝᱟ, ᱵᱟᱝᱠᱷᱟᱱ ᱱᱚᱣᱟ ᱯᱨᱳᱜᱨᱟᱢ ᱴᱟᱜ ᱫᱚ ᱞᱟᱭᱤᱵᱷ ᱛᱮ ᱦᱩᱭ ᱞᱮᱱᱠᱷᱟᱱ ᱱᱟᱯᱟᱭ ᱠᱚᱜᱼᱟ, ᱢᱮᱱ ᱦᱚᱪᱚᱭᱟ ᱯᱮ᱾ ᱟᱫᱚ ᱱᱚᱣᱟ ᱫᱚ ᱱᱟᱦᱟᱜ ᱢᱟᱲᱟᱝ ᱨᱮᱜᱮ ᱩᱭᱦᱟᱹᱨ ᱟᱠᱟᱱᱟ, ᱪᱮᱫᱟᱜ ᱞᱟᱭᱤᱵᱷ ᱛᱮ ᱵᱟᱝ ᱦᱩᱭᱩᱜ ᱠᱟᱱᱟ᱾ ᱞᱟᱭᱤᱵᱷ ᱛᱮ ᱵᱟᱝ ᱦᱩᱭᱩᱜ ᱨᱮᱱᱟᱜ ᱠᱟᱨᱚᱱ ᱫᱚ ᱱᱚᱣᱟ ᱠᱟᱱᱟ ᱡᱮ ᱞᱟᱭᱤᱵᱷ ᱛᱮ ᱡᱩᱫᱤ ᱦᱩᱭᱩᱜᱼᱟ, ᱟᱵᱚ ᱢᱟ ᱡᱷᱚᱛᱚ ᱦᱚᱲ ᱢᱟ ᱛᱚ ᱱᱟᱦᱟᱜ ᱴᱟᱣᱩᱱᱥᱤᱯ ᱠᱚᱨᱮ ᱵᱟᱵᱚᱱ ᱛᱟᱦᱮᱱ ᱜᱮᱭᱟ, ᱟᱹᱛᱩ ᱚᱲᱟᱜ ᱠᱚᱨᱮ ᱦᱚᱸ ᱢᱟᱱᱮ ᱟᱹᱰᱤ ᱜᱟᱱ ᱠᱚᱱᱴᱮᱥᱴᱮᱱᱴ ᱢᱮᱱᱟᱜ ᱠᱚᱜᱮᱭᱟ᱾ ᱟᱨ ᱡᱷᱚᱛᱚ ᱟᱹᱛᱩ ᱠᱚᱨᱮ ᱦᱚᱸ ᱥᱤᱜᱽᱱᱟᱞ ᱫᱚ ᱥᱚᱢᱟᱱ ᱵᱟᱝ ᱛᱟᱦᱮᱱ ᱜᱮᱭᱟ, ᱟᱨ ᱚᱠᱟ ᱚᱠᱟ ᱚᱠᱛᱚ ᱥᱚᱢᱚᱭ ᱪᱚ ᱥᱤᱜᱽᱱᱟᱞ ᱟᱯ ᱰᱟᱣᱩᱱᱚᱜ ᱜᱮᱭᱟ᱾ ᱟᱨ ᱚᱱᱟ ᱟᱯ ᱰᱟᱣᱩᱱ ᱠᱟᱨᱚᱱ ᱛᱮ ᱡᱩᱫᱤ ᱥᱟᱵ ᱵᱤᱱ ᱢᱤᱫ ᱵᱷᱟᱹᱜᱤ ᱥᱤᱝᱜᱟᱨ ᱠᱟᱱᱟᱭ, ᱟᱹᱛᱩ ᱫᱤᱥᱚᱢ ᱠᱷᱚᱱᱟᱜ ᱮ ᱥᱮᱨᱮᱧᱮᱜᱼᱟ, ᱩᱱᱤ ᱡᱩᱫᱤ ᱞᱟᱭᱤᱵᱷ ᱨᱮ ᱯᱨᱳᱜᱨᱟᱢ ᱛᱩᱞᱩᱡ ᱛᱮ ᱧᱮᱞ ᱮᱱᱟ ᱥᱤᱜᱽᱱᱟᱞ ᱮ ᱰᱤᱥᱴᱟᱨᱵ ᱠᱮᱫ ᱛᱟᱭᱟ, ᱵᱟᱝᱠᱷᱟᱱ ᱞᱳᱰ ᱥᱮᱰᱤᱝ ᱜᱮ ᱦᱩᱭᱮᱱᱟ, ᱛᱚ ᱚᱱᱟ ᱠᱚ ᱠᱷᱮᱛᱨᱚ ᱨᱮ ᱞᱟᱭᱤᱵᱷ ᱨᱮᱫᱚ ᱟᱹᱰᱤ ᱜᱟᱱ ᱮᱯᱷᱮᱠᱴᱚᱜᱼᱟ᱾ ᱵᱤᱥᱮᱥ ᱠᱟᱭᱛᱮ ᱚᱰᱤᱭᱮᱱᱥ, ᱡᱟᱦᱟᱸᱭ ᱧᱮᱧᱮᱞ ᱡᱚᱝ ᱦᱚᱲ ᱠᱚ, ᱩᱱᱠᱩ ᱦᱚᱸ ᱩᱱᱟᱹᱜ ᱥᱩᱜᱩᱲ ᱵᱟᱠᱚ ᱵᱩᱡᱷᱟᱹᱣᱟ, ᱟᱨ ᱡᱟᱦᱟᱸᱭ ᱵᱷᱟᱹᱜᱤ ᱥᱮᱨᱮᱧᱮᱜᱼᱟᱭ ᱢᱮᱱᱠᱷᱟᱱ ᱥᱤᱜᱽᱱᱟᱞ ᱠᱷᱟᱹᱛᱤᱨ ᱛᱮ ᱚᱱᱟ ᱩᱱᱟᱹᱜ ᱪᱚᱨᱚᱠ ᱵᱟᱭ ᱯᱟᱨᱯᱷᱚᱨᱢ ᱫᱟᱲᱮᱭᱟᱜᱼᱟ, ᱚᱱᱟ ᱦᱚᱸ ᱟᱯᱥᱳᱥ ᱨᱮᱱᱟᱜ ᱠᱟᱛᱷᱟ᱾ ᱟᱨ ᱵᱟᱪᱷᱟᱣ ᱨᱮᱦᱚᱸ ᱡᱟᱹᱱᱤᱡ ᱚᱱᱟ ᱫᱚ ᱮᱛᱚᱢᱚᱜᱼᱟ ᱡᱮ ᱵᱟᱝᱟ ᱩᱱᱤ ᱵᱷᱟᱹᱜᱤ ᱥᱮᱨᱮᱧ ᱛᱩᱞᱩᱡ ᱛᱮ ᱥᱤᱜᱽᱱᱟᱞ ᱠᱷᱟᱹᱛᱤᱨ ᱛᱮ ᱚᱱᱟ ᱯᱨᱚᱵᱞᱮᱢᱚᱜᱼᱟ, ᱚᱱᱟᱴᱟᱜ ᱠᱷᱟᱹᱛᱤᱨ ᱛᱮᱜᱮ ᱞᱟᱭᱤᱵᱷ ᱵᱟᱝ ᱦᱩᱭᱩᱜ ᱠᱟᱱᱟ᱾ ᱟᱨ ᱢᱤᱫᱴᱟᱝ ᱠᱟᱨᱚᱱ ᱢᱮᱱᱟᱜᱼᱟ, ᱱᱚᱜᱼᱚᱭ ᱡᱮ ᱨᱮᱠᱚᱨᱰᱤᱝ ᱠᱟᱛᱮ ᱦᱩᱭᱩᱜ ᱠᱟᱱᱟ ᱥᱮ ᱵᱟᱝᱠᱷᱟᱱ ᱛᱟᱭᱚᱢ ᱛᱮ ᱟᱲᱟᱜᱚᱜ ᱠᱟᱱᱟ, ᱚᱱᱟ ᱨᱮᱭᱟᱜ ᱥᱩᱵᱤᱫᱷᱟ ᱫᱚ ᱱᱚᱣᱟ ᱦᱩᱭᱩᱜ ᱠᱟᱱᱟ, ᱚᱠᱟᱨᱮ ᱱᱚᱜᱼᱚᱭ ᱥᱮᱨᱮᱧᱮᱫ ᱥᱚᱢᱚᱭ ᱫᱷᱚᱨᱚ ᱥᱤᱜᱽᱱᱟᱞ ᱟᱯ ᱰᱟᱣᱩᱱ ᱠᱷᱟᱹᱛᱤᱨ ᱯᱷᱟᱨᱪᱟ ᱵᱟᱝ ᱟᱸᱡᱚᱢᱚᱜ ᱠᱟᱱ ᱛᱟᱭᱟ, ᱛᱟᱦᱚᱞᱮ ᱚᱱᱟ ᱫᱚᱥᱨᱟ ᱦᱚᱪᱚ ᱦᱩᱭᱩᱜ ᱠᱟᱱᱟ᱾ ᱟᱨ ᱵᱟᱝᱠᱷᱟᱱ ᱮᱴᱟᱜ ᱡᱟᱦᱟᱱᱟᱜ ᱯᱨᱚᱥᱮᱥ ᱛᱮ ᱥᱟᱣᱩᱱᱰ ᱦᱚᱸ ᱠᱟᱹᱴᱤᱡ ᱛᱟᱞᱟᱝ ᱚᱠᱟ ᱠᱚ ᱰᱟᱣᱩᱱ ᱧᱚᱜ ᱟᱸᱡᱚᱢᱚᱜ ᱠᱟᱱᱟ, ᱚᱱᱟ ᱠᱚ ᱠᱟᱹᱴᱤᱡ ᱠᱟᱨᱮᱠᱥᱚᱱ ᱦᱩᱭᱩᱜ ᱠᱟᱱᱟ᱾ ᱛᱚ ᱡᱟᱦᱟᱸ ᱩᱱᱤ ᱯᱟᱨᱯᱷᱚᱨᱢ ᱨᱮᱱᱟᱜ ᱠᱷᱚᱡᱟ ᱚᱱᱟᱴᱟᱜ ᱦᱟᱭᱞᱟᱭᱤᱴ ᱦᱩᱭᱩᱜ ᱠᱟᱱᱟ᱾ ᱦᱳᱭ, ᱱᱚᱣᱟ ᱫᱚ ᱥᱟᱹᱨᱤ ᱠᱟᱛᱷᱟ ᱡᱮ ᱡᱮᱦᱮᱛᱩ ᱵᱷᱚᱭᱮᱥ ᱯᱟᱸᱡᱟ ᱦᱩᱭᱩᱜ ᱠᱟᱱᱟ, ᱵᱷᱚᱭᱮᱥ ᱨᱮᱫᱚ ᱠᱳᱱᱳ ᱚᱴᱳ ᱴᱤᱭᱩᱱ ᱵᱟᱝ ᱮᱢ ᱦᱩᱭᱩᱜ ᱠᱟᱱᱟ, ᱚᱴᱳ ᱴᱤᱭᱩᱱ ᱦᱚᱸ ᱵᱟᱝᱟ, ᱢᱮᱱᱩᱣᱟᱞ ᱴᱤᱭᱩᱱ ᱦᱚᱸ ᱵᱟᱝᱟ, ᱥᱩᱫᱷᱩ ᱦᱟᱞᱠᱟ ᱥᱟᱺᱦᱤᱡ ᱢᱤᱫᱴᱟᱝ ᱨᱤᱵᱷᱟᱨᱵ ᱛᱟᱦᱮᱱ ᱠᱟᱱᱟ᱾ ᱡᱮᱞᱮᱠᱟ ᱪᱟ ᱨᱮ ᱪᱤᱱᱤ ᱵᱟᱝᱠᱷᱟᱱ ᱥᱤᱵᱤᱞ ᱵᱟᱭ ᱵᱩᱡᱷᱟᱹᱜᱼᱟ, ᱚᱱᱠᱟ ᱜᱮ ᱟᱲᱟᱝ ᱨᱮ ᱱᱟᱥᱮᱱᱟᱜ ᱨᱤᱵᱷᱟᱨᱵ ᱛᱟᱦᱮᱸ ᱫᱚ ᱫᱚᱨᱠᱟᱨ ᱠᱟᱱᱟ ᱟᱸᱡᱚᱢ ᱡᱚᱝ ᱞᱟᱹᱜᱤᱫ ᱛᱮ ᱥᱯᱮᱥᱟᱞᱤ᱾ ᱟᱨ ᱡᱟᱹᱱᱤᱡ ᱠᱷᱟᱱ ᱮᱴᱟᱜ ᱡᱟᱦᱟᱸ ᱪᱮᱛᱟᱱ ᱞᱮᱵᱮᱞ ᱨᱮᱱᱟᱜ ᱱᱚᱝᱠᱟᱱᱟᱜ ᱯᱨᱳᱜᱨᱟᱢ ᱠᱚ ᱦᱩᱭᱩᱜ ᱠᱟᱱᱟ, ᱡᱷᱚᱛᱚ ᱨᱮᱜᱮ ᱵᱚᱱ ᱧᱮᱞᱮᱫ ᱜᱮᱭᱟ, ᱩᱱᱠᱩ ᱢᱟ ᱟᱹᱰᱤ ᱦᱟᱭ ᱤᱠᱩᱭᱤᱯᱢᱮᱱᱴ ᱪᱮᱛᱟᱱ ᱛᱮᱠᱚ ᱠᱟᱹᱢᱤᱭᱮᱫ ᱜᱮᱭᱟ, ᱢᱮᱱᱠᱷᱟᱱ ᱟᱵᱚ ᱫᱚ ᱢᱤᱱᱤᱢᱟᱢ ᱢᱤᱫᱴᱟᱝ ᱨᱤᱵᱷᱟᱨᱵ ᱵᱚᱱ ᱞᱟᱜᱟᱣᱮᱫᱼᱟ᱾ ᱴᱷᱤᱠ ᱜᱮᱭᱟ, ᱱᱤᱭᱟᱹ ᱫᱚ ᱮᱠᱥᱮᱯᱴ ᱛᱟᱵᱚᱱ ᱯᱮ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱵᱟᱰᱟᱭ ᱦᱚᱪᱚ ᱨᱮᱱᱟᱜ ᱱᱚᱣᱟ ᱠᱟᱱᱟ ᱡᱮ ᱱᱚᱣᱟ ᱯᱨᱳᱜᱨᱟᱢ ᱫᱚ ᱴᱳᱴᱟᱞᱤ ᱜᱮ ᱯᱷᱨᱤ ᱚᱯᱷ ᱠᱚᱥᱴ ᱠᱟᱱᱟ᱾ ᱦᱚᱭᱛᱳ ᱟᱹᱰᱤ ᱦᱚᱲᱟᱜ ᱢᱚᱱᱮᱨᱮ ᱠᱚᱥᱪᱮᱱ ᱛᱟᱦᱮᱱ ᱠᱟᱱᱟ, ᱯᱟᱞᱮ ᱯᱩᱭᱥᱟᱹ ᱠᱚᱨᱮᱱᱟᱜ ᱠᱟᱛᱷᱟ ᱦᱤᱡᱩᱜᱼᱟ᱾ ᱵᱟᱝᱟ, ᱱᱚᱣᱟ ᱨᱮᱫᱚ ᱴᱳᱴᱟᱞᱤ ᱯᱷᱨᱤ ᱚᱯᱷ ᱠᱚᱥᱴ ᱠᱟᱱᱟ, ᱠᱳᱱᱳ ᱮᱱᱴᱨᱤ ᱯᱷᱤ ᱵᱟᱹᱪᱩᱜ ᱟᱹᱱᱤᱡ, ᱪᱮᱫ ᱦᱚᱸ ᱵᱟᱹᱪᱩᱜ ᱟᱹᱱᱤᱡ᱾ ᱛᱚ ᱚᱱᱟ ᱞᱟᱹᱜᱤᱫ ᱛᱮ ᱡᱟᱦᱟᱸ ᱛᱤᱱᱟᱹᱜ ᱜᱮ ᱠᱟᱹᱴᱤᱡ ᱠᱟᱹᱴᱤᱡ ᱡᱟᱦᱟᱱᱟᱜ ᱠᱚ ᱢᱤᱥᱴᱮᱠ ᱠᱚ ᱛᱟᱦᱮᱸ ᱠᱷᱟᱱ ᱛᱟᱦᱮᱸ ᱵᱟᱹᱲᱤᱡ ᱫᱟᱲᱮᱭᱟᱜᱼᱟ, ᱚᱱᱟ ᱠᱚᱫᱚ ᱧᱮᱞ ᱥᱚᱞᱦᱮ ᱛᱟᱵᱚᱱ ᱯᱮ᱾ ᱟᱨ ᱱᱚᱜᱼᱚᱭ ᱢᱟᱲᱟᱝ ᱨᱮᱦᱚᱸᱧ ᱞᱟᱹᱭ ᱠᱟᱜᱼᱟ ᱡᱮ ᱱᱚᱣᱟ ᱯᱨᱳᱜᱨᱟᱢ ᱨᱮ ᱡᱩᱫᱤ ᱥᱟᱯᱳᱨᱴ, ᱡᱷᱚᱛᱚ ᱦᱚᱲᱟᱜ ᱚᱰᱤᱭᱮᱱᱥ ᱟᱜ ᱱᱚᱝᱠᱟ ᱥᱟᱯᱳᱨᱴ ᱧᱟᱢ ᱤᱫᱤᱜᱼᱟ, ᱛᱚ ᱱᱚᱝᱠᱟᱱᱟᱜ ᱵᱚᱱ ᱠᱚᱱᱴᱤᱱᱤᱭᱩ ᱤᱫᱤᱭᱟ᱾ ᱤᱱᱟᱹᱠᱷᱟᱱ ᱡᱟᱦᱟᱸᱭ ᱜᱤᱫᱽᱨᱟᱹ ᱠᱚ ᱱᱚᱝᱠᱟ ᱟᱹᱛᱩ ᱴᱮᱞᱮᱱᱴᱮᱰ ᱜᱤᱫᱽᱨᱟᱹ ᱠᱚ ᱢᱮᱱᱟᱜ ᱠᱚᱣᱟ ᱟᱹᱛᱩ ᱫᱤᱥᱚᱢ ᱚᱲᱟᱜ ᱨᱮ ᱡᱟᱦᱟᱸ ᱨᱮᱜᱮ, ᱩᱱᱤ ᱦᱚᱸ ᱥᱟᱢᱟᱝ ᱥᱚᱫᱚᱨ ᱨᱮ ᱦᱮᱡ ᱫᱟᱲᱮᱭᱟᱜᱼᱟ, ᱱᱚᱣᱟ ᱢᱤᱫᱴᱟᱝ ᱚᱯᱚᱨᱪᱩᱱᱤᱴᱤ ᱛᱟᱦᱮᱱᱟ᱾ ᱛᱚ ᱴᱷᱤᱠ ᱜᱮᱭᱟ, ᱱᱚᱣᱟ ᱠᱚ ᱢᱟ ᱡᱮᱦᱮᱛᱩ ᱠᱚᱢᱮᱱᱴ ᱨᱮ ᱡᱟᱦᱟᱸ ᱡᱟᱦᱟᱸ ᱠᱚ ᱧᱮᱞᱚᱜ ᱠᱟᱱᱟ ᱚᱱᱟ ᱞᱮᱠᱟᱛᱮ ᱞᱟᱹᱭ ᱫᱚᱨᱠᱟᱨ ᱠᱟᱱᱟ, ᱵᱟᱝ ᱞᱟᱹᱭ ᱞᱮᱠᱷᱟᱱ ᱦᱚᱸᱠᱚ ᱞᱟᱹᱭᱟ ᱵᱟᱭ ᱨᱮᱥᱯᱚᱱᱥ ᱞᱮᱜᱼᱟ, ᱛᱚ ᱚᱱᱟᱛᱮ ᱞᱟᱹᱭ ᱦᱩᱭᱱᱟ᱾ ᱛᱚ ᱴᱷᱤᱠ ᱜᱮᱭᱟ, ᱟᱫᱚ ᱵᱟᱞᱟᱝ ᱫᱮᱨᱤᱭᱟ, ᱮᱦᱚᱵ ᱟᱞᱟᱝ᱾ ᱛᱚ ᱢᱟᱲᱟᱝ ᱥᱮᱨᱮᱧ ᱞᱮ ᱛᱟᱵᱚᱱ ᱢᱮ, ᱛᱟᱨᱯᱚᱨᱮ ᱱᱟᱦᱟᱜ ᱡᱟᱦᱟᱱᱟᱜ ᱠᱚᱞᱟᱝ ᱜᱟᱞᱢᱟᱨᱟᱣᱟ, ᱴᱷᱤᱠ ᱜᱮᱭᱟ? ᱛᱚ ᱢᱟ ᱨᱮᱰᱤ ᱜᱮᱭᱟᱢ ᱛᱟᱦᱞᱮ? ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱟᱢᱮᱢ ᱞᱟᱹᱭ ᱞᱮᱫᱟ ᱜᱟᱛᱮᱧ ᱟᱢᱤᱡ ᱠᱟᱱᱟ, ᱡᱤᱣᱮᱫ ᱡᱤᱵᱚᱱ ᱛᱤᱥ ᱦᱚᱸ ᱵᱟᱹᱧ ᱵᱟᱹᱜᱤᱭᱟᱢᱟ᱾ ᱟᱢᱮᱢ ᱞᱟᱹᱭ ᱞᱮᱫᱟ ᱜᱟᱛᱮᱧ ᱟᱢᱤᱡ ᱠᱟᱱᱟ, ᱡᱤᱣᱮᱫ ᱡᱤᱵᱚᱱ ᱛᱤᱥ ᱦᱚᱸ ᱵᱟᱹᱧ ᱵᱟᱹᱜᱤᱭᱟᱢᱟ᱾ ᱪᱤᱠᱟᱹᱛᱮ ᱫᱚᱧ ᱦᱤᱲᱤᱧ ᱢᱮᱭᱟ, ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱦᱳ, ᱵᱟᱹᱲᱤᱡ ᱮᱱᱟ᱾ ᱡᱤᱣᱤ ᱜᱟᱛᱮ ᱟᱢᱮᱢ ᱛᱟᱦᱮᱸ ᱠᱟᱱᱟ, ᱚᱠᱚᱭ ᱥᱤᱠᱷᱟᱹᱣ ᱛᱮ ᱟᱢᱮᱢ ᱮᱴᱟᱜ ᱮᱱᱟ? ᱳ ᱫᱩᱞᱟᱹᱲ ᱢᱟᱭᱟ ᱱᱟᱹᱨᱤ ᱛᱚᱯᱟᱜ ᱠᱟᱛᱮ, ᱟᱹᱨᱥᱤ ᱞᱮᱠᱟ ᱢᱚᱱᱮ ᱨᱟᱹᱯᱩᱫ ᱠᱟᱛᱮ, ᱪᱟᱞᱟᱣ ᱡᱚᱝᱟᱢ ᱟᱢ ᱫᱚ ᱱᱟᱣᱟ ᱡᱟᱶᱟᱭ ᱚᱲᱟᱜ, ᱤᱠᱤᱞ ᱥᱤᱠᱤᱞ ᱮᱱᱮᱡ ᱫᱩᱞᱟᱹᱲᱤᱭᱟᱹ ᱥᱟᱞᱟᱜ᱾ ᱚᱦᱚᱧ ᱥᱟᱦᱟᱣ ᱠᱮᱭᱟ᱾ ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱮᱨᱮ ᱮᱨᱮ ᱟᱢᱮᱢ ᱜᱟᱛᱮ ᱞᱤᱫᱤᱧ, ᱢᱚᱱᱮ ᱵᱷᱩᱞᱟᱹᱣ ᱞᱮᱠᱟᱢ ᱫᱩᱞᱟᱹᱲ ᱟᱹᱫᱤᱧ᱾ ᱳ ᱚᱱᱛᱚᱨ ᱩᱡᱟᱹᱲ ᱠᱟᱛᱤᱧ ᱥᱤᱵᱤᱞᱟᱜ ᱢᱮ, ᱡᱤᱣᱤ ᱟᱞᱟᱭ ᱟᱛᱤᱧ ᱫᱩᱞᱟᱹᱲᱟᱜ ᱢᱮ᱾ ᱦᱨᱤᱫᱚᱭ ᱨᱮᱱᱟᱝ ᱥᱩᱠ ᱛᱤᱧ ᱟᱸᱡᱮᱫ ᱨᱚᱦᱚᱲᱮᱱᱟ, ᱚᱱᱛᱚᱨ ᱛᱟᱞᱟᱨ ᱫᱩᱠ ᱛᱤᱧ ᱛᱚᱸᱵᱟ ᱯᱮᱨᱮᱡ ᱮᱱᱟ, ᱠᱚᱨᱟᱢ ᱠᱮᱪᱟᱜᱚᱜ ᱠᱟᱱᱟ᱾ ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱟᱢᱮᱢ ᱞᱟᱹᱭ ᱞᱮᱫᱟ ᱜᱟᱛᱮᱧ ᱟᱢᱤᱡ ᱠᱟᱱᱟ, ᱡᱮᱣᱮᱫ ᱡᱤᱵᱚᱱ ᱛᱤᱥ ᱵᱟᱹᱧ ᱵᱟᱹᱜᱤᱭᱟᱢᱟ᱾ ᱟᱢᱮᱢ ᱞᱟᱹᱭ ᱞᱮᱫᱟ ᱜᱟᱛᱮᱧ ᱟᱢᱤᱡ ᱠᱟᱱᱟ, ᱡᱮᱣᱮᱫ ᱡᱤᱵᱚᱱ ᱛᱤᱥ ᱵᱟᱹᱧ ᱵᱟᱹᱜᱤᱭᱟᱢᱟ᱾ ᱪᱤᱠᱟᱹᱛᱮ ᱫᱚᱧ ᱦᱤᱲᱤᱧ ᱢᱮᱭᱟ, ᱟᱢ ᱠᱚ ᱡᱟᱶᱟᱭ ᱢᱮ ᱠᱷᱚᱵᱚᱨ ᱥᱮᱴᱮᱨᱮᱱᱟ, ᱟᱸᱡᱚᱢ ᱛᱚᱨᱟ ᱢᱚᱱᱮ ᱵᱟᱹᱲᱤᱡ ᱮᱱᱟ᱾ ᱣᱟᱣ, ᱟᱹᱰᱤ ᱱᱟᱯᱟᱭ ᱯᱷᱤᱱᱤᱥᱤᱝ ᱠᱮᱜᱼᱟᱢ, ᱯᱷᱤᱱᱤᱥᱤᱝ ᱟᱹᱰᱤ ᱪᱮᱦᱨᱟᱢ ᱮᱢ ᱠᱮᱫ ᱛᱟᱵᱚᱱᱟ᱾ ᱵᱟᱦ, ᱵᱷᱟᱹᱜᱤ ᱜᱮ᱾ ᱡᱟᱦᱟᱸ ᱧᱮᱞᱛᱮ ᱟᱢ ᱥᱤᱞᱮᱠᱥᱚᱱ ᱦᱩᱭ ᱠᱟᱱᱟ, ᱚᱱᱟᱴᱟᱜ ᱫᱚ ᱵᱮᱥ ᱜᱮᱢ ᱯᱟᱨᱯᱷᱚᱨᱢ ᱠᱮᱫ ᱛᱟᱵᱚᱱᱟ᱾ ᱛᱚᱵᱮ ᱠᱟᱹᱴᱤᱡ ᱛᱟᱞᱟᱝ ᱰᱤᱴᱮᱞᱤᱝ ᱨᱮᱞᱟᱝ ᱨᱚᱯᱚᱲ ᱞᱮᱱ ᱜᱮ᱾ ᱰᱤᱴᱮᱞ ᱢᱟᱱᱮ ᱪᱮᱫ ᱪᱮᱫ ᱠᱚ ᱡᱤᱱᱤᱥ ᱯᱷᱚᱞᱳ ᱫᱚᱨᱠᱟᱨ ᱠᱟᱱᱟ, ᱴᱷᱤᱠ ᱜᱮᱭᱟ? ᱮᱠ ᱦᱩᱭᱩᱜ ᱠᱟᱱᱟ ᱟᱢ ᱡᱟᱦᱟᱸ ᱥᱮᱨᱮᱧ ᱨᱮ ᱱᱳᱴ ᱠᱚ, ᱠᱟᱹᱢᱤ ᱠᱚ ᱪᱮᱫ ᱪᱮᱫ ᱮᱢ ᱟᱠᱟᱱᱟ, ᱚᱱᱟ ᱠᱚᱫᱚ ᱵᱷᱟᱹᱜᱤ ᱴᱷᱤᱠᱮᱢ ᱱᱳᱴᱤᱥ ᱟᱠᱟᱫᱼᱟ ᱡᱮ ᱪᱮᱫ ᱞᱮᱠᱟ ᱪᱮᱫ ᱪᱟᱞᱟᱣ ᱟᱠᱟᱱᱟ, ᱪᱮᱫ ᱞᱮᱠᱟ ᱠᱟᱹᱢᱤ ᱪᱟᱞᱟᱜ ᱠᱟᱱᱟ ᱥᱮᱨᱮᱧ ᱨᱮᱱᱟᱜ, ᱨᱟᱦᱟ ᱨᱮᱱᱟᱜ ᱢᱮᱱ ᱥᱴᱨᱟᱠᱪᱟᱨ ᱚᱠᱟ ᱪᱟᱞᱟᱜ ᱠᱟᱱᱟ, ᱚᱱᱟ ᱠᱚᱫᱚ ᱮᱠᱫᱚᱢ ᱳᱠᱮ ᱜᱮᱢ ᱤᱫᱤᱭᱮᱫ ᱛᱟᱵᱚᱱᱟ᱾ ᱟᱨ ᱤᱧ ᱠᱟᱹᱴᱤᱡ ᱛᱟᱞᱟᱝ ᱚᱵᱷᱟᱵ ᱢᱮᱱᱟᱜᱼᱟ, ᱚᱱᱟ ᱦᱩᱭᱩᱜ ᱠᱟᱱᱟ ᱮᱠᱥᱯᱨᱮᱥᱚᱱ ᱥᱮ᱾ ᱮᱠᱥᱯᱨᱮᱥᱚᱱ ᱱᱚᱣᱟ ᱥᱮᱨᱮᱧ ᱢᱟᱱᱮ ᱮᱠᱫᱚᱢ ᱯᱮᱛᱷᱮᱴᱤᱠ ᱵᱟᱞᱟ ᱥᱮᱨᱮᱧ ᱠᱟᱱᱟ ᱥᱮ, ᱢᱮᱱ ᱵᱮᱯᱟᱨ ᱱᱚᱣᱟ ᱠᱟᱱᱟ᱾ ᱵᱟᱹᱞᱤᱧ ᱮᱢ ᱫᱟᱲᱮ ᱠᱟᱣᱫᱟ ᱩᱱᱟᱹᱜ ᱫᱚ᱾ ᱦᱳᱭ, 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 ᱵᱩᱡᱷᱟᱹᱣ ᱧᱟᱢᱮᱫ ᱜᱮᱭᱟ ᱵᱮᱱ ᱛᱟᱦᱚᱞᱮ ᱠᱷᱟᱱ ᱫᱚ, ᱦᱳᱭ, ᱚᱱᱟ ᱨᱮᱱᱟᱜ ᱡᱤᱱᱤᱥ ᱜᱮ᱾ ᱚᱱᱟ ᱡᱟᱦᱟᱸ ᱮᱠᱥᱯᱨᱮᱥᱚᱱ ᱠᱟᱱᱟ, ᱪᱮᱫ ᱮ ᱢᱮᱱᱮᱫᱼᱟ ᱥᱮᱨᱮᱧᱴᱟ, ᱟᱨ ᱚᱱᱟ ᱠᱟᱹᱢᱤ ᱥᱟᱶᱛᱮ ᱮᱠᱥᱯᱨᱮᱥᱚᱱ, ᱵᱟᱨᱭᱟ ᱡᱤᱱᱤᱥ ᱠᱚᱢᱵᱤᱱᱮᱥᱚᱱ, ᱱᱚᱜᱼᱚ ᱱᱚᱣᱟ ᱨᱮᱜᱮ ᱟᱵᱚ ᱵᱚᱱ ᱦᱚᱨᱚᱵᱚᱨᱚᱜᱼᱟ᱾ ᱡᱩᱫᱤ ᱜᱚᱞᱟ ᱨᱮᱭᱟᱜ ᱠᱟᱹᱢᱤᱧ ᱢᱮᱱᱴᱮᱱᱟ, ᱛᱟᱦᱚᱞᱮ ᱮᱠᱥᱯᱨᱮᱥᱚᱱ ᱴᱟᱜ ᱵᱟᱝ ᱢᱮᱱᱴᱮᱱ ᱜᱟᱱᱚᱜ ᱠᱟᱱᱟ, ᱚᱱᱟ ᱞᱚᱥᱚᱜ ᱠᱟᱱᱟ᱾ ᱟᱪᱪᱷᱟ, ᱮᱠᱥᱯᱨᱮᱥᱚᱱ ᱡᱩᱫᱤ ᱢᱚᱱᱮ ᱠᱷᱚᱱᱟᱜ ᱤᱧ ᱟᱹᱜᱩᱭᱟ, ᱱᱟᱛᱮ ᱜᱚᱞᱟ ᱨᱮᱭᱟᱜ ᱠᱟᱹᱢᱤ ᱠᱚ ᱪᱮᱛᱟᱱ ᱨᱮ ᱫᱷᱮᱭᱟᱱ ᱵᱟᱝ ᱜᱟᱱᱚᱜ ᱠᱟᱱᱟ, ᱱᱚᱣᱟ ᱠᱚ ᱯᱨᱚᱵᱞᱮᱢᱚᱜᱼᱟ᱾ ᱟᱫᱚ ᱚᱱᱟ ᱜᱮ ᱯᱨᱮᱠᱴᱤᱥ ᱠᱟᱛᱮ ᱚᱱᱟ ᱠᱤᱱ ᱵᱟᱨᱭᱟ ᱡᱤᱱᱤᱥ ᱠᱚᱢᱵᱤᱱᱮᱥᱚᱱ ᱛᱟᱦᱮᱱ ᱠᱷᱟᱱ, ᱚᱱᱟ ᱫᱚ ᱟᱹᱰᱤ ᱠᱚᱢᱯᱮᱠᱴ ᱡᱤᱱᱤᱥ ᱦᱩᱭᱩᱜᱼᱟ᱾ ᱤᱱᱟᱹ ᱢᱤᱫᱴᱟᱝ ᱡᱤᱱᱤᱥ ᱠᱟᱱᱟ, ᱴᱷᱤᱠ ᱜᱮᱭᱟ᱾ ᱟᱨ ᱢᱤᱫᱴᱟᱝ ᱢᱟᱭᱱᱚᱨ ᱡᱤᱱᱤᱥ ᱢᱮᱱᱟᱜᱼᱟ, ᱚᱱᱟ ᱫᱚ ᱦᱟᱸᱜ ᱵᱟᱹᱭ ᱵᱟᱹᱭ ᱛᱮ, ᱱᱤᱛᱚᱜ ᱵᱟᱝ ᱨᱮᱦᱚᱸ ᱛᱟᱭᱚᱢ ᱫᱟᱨᱟᱢ ᱥᱩᱫᱷᱟᱹᱨ ᱨᱮᱱᱟᱜ, ᱡᱮᱢᱚᱱ ᱦᱩᱭᱩᱜ ᱠᱟᱱᱟ ᱣᱟᱨᱰᱤᱝ ᱠᱚ ᱠᱟᱹᱴᱤᱡ ᱠᱟᱹᱴᱤᱡ ᱡᱟᱦᱟᱸ ᱠᱚᱨᱮ ᱢᱤᱥᱴᱮᱠᱚᱜ ᱠᱟᱱᱟ, ᱥᱮ ᱣᱟᱨᱰᱤᱝ ᱫᱚ ᱵᱟᱝ ᱢᱤᱥᱴᱮᱠᱚᱜ ᱠᱟᱱᱟ, ᱢᱟᱱᱮ ᱩᱪᱪᱟᱨᱚᱱ ᱨᱮᱱᱟᱜ ᱚᱠᱟ ᱠᱚ ᱠᱟᱹᱴᱤᱡ ᱠᱟᱹᱴᱤᱡ ᱵᱮᱯᱟᱨ, ᱦᱮᱸ ᱥᱮ? ᱥᱤᱝᱜᱟᱨ ᱠᱚ ᱠᱷᱟᱱ ᱫᱚ ᱢᱟᱨᱟᱝ ᱞᱮᱵᱮᱞ ᱛᱮ ᱪᱤᱱᱛᱟᱹ ᱦᱩᱭ ᱟᱵᱚᱱᱟ, ᱴᱷᱤᱠ ᱜᱮᱭᱟ? ᱢᱟᱱᱮ ᱦᱟᱱᱛᱮ ᱩᱲᱤᱥᱥᱟ ᱥᱟᱵ ᱢᱮ, ᱫᱤᱱᱟᱡᱽᱯᱩᱨ ᱥᱟᱵ ᱢᱮ, ᱟᱢᱟᱜ ᱟᱥᱟᱢ ᱥᱟᱵ ᱢᱮ, ᱵᱟᱝᱞᱟᱫᱮᱥ ᱥᱟᱵ ᱢᱮ, ᱡᱟᱦᱟᱸ ᱜᱮ ᱥᱟᱱᱛᱟᱲ ᱢᱮᱱᱟᱜ ᱵᱚᱱᱟ, ᱛᱟᱦᱞᱮ ᱮᱢᱚᱱ ᱵᱟᱹᱭ ᱵᱟᱹᱭ ᱛᱮ ᱩᱪᱪᱟᱨᱚᱱ ᱨᱮᱦᱚᱸ ᱢᱤᱫᱴᱟᱝ ᱜᱚᱴᱟ ᱥᱮᱱ ᱮᱠᱥᱮᱯᱴ ᱞᱮᱠᱟᱱᱟᱜ ᱢᱤᱫᱴᱟᱝ ᱩᱪᱪᱟᱨᱚᱱ ᱦᱚᱸ ᱫᱷᱮᱭᱟᱱ ᱫᱚᱨᱠᱟᱨᱚᱜᱼᱟ᱾ ᱚᱱᱟ ᱫᱚ ᱦᱩᱭᱩᱜᱼᱟ, ᱵᱟᱝ ᱨᱮᱭᱟᱜ ᱪᱮᱫ ᱦᱚᱸ ᱵᱟᱝ ᱠᱟᱱᱟ᱾ ᱟᱹᱰᱤ ᱱᱟᱯᱟᱭ ᱡᱤᱱᱤᱥ᱾ ᱳᱵᱷᱟᱨᱚᱞ ᱟᱢᱟᱜ ᱯᱟᱨᱯᱷᱚᱨᱢ ᱚᱠᱟ ᱮᱠᱥᱯᱮᱠᱴᱮᱥᱚᱱ, ᱚᱱᱟ ᱫᱚ ᱴᱷᱤᱠ ᱜᱮᱢ ᱮᱢ ᱟᱠᱟᱫ ᱛᱟᱵᱚᱱᱟ᱾ ᱱᱤᱛᱚᱜ ᱧᱮᱞᱚᱜ ᱠᱟᱱᱟ ᱟᱵᱚ ᱥᱮᱨᱮᱧ ᱨᱮ ᱢᱟᱱᱮ ᱠᱟᱹᱢᱤ ᱠᱚ ᱪᱮᱛᱟᱱ ᱨᱮ ᱠᱷᱩᱵ ᱡᱟᱹᱥᱛᱤ ᱵᱟᱵᱚᱱ ᱫᱷᱮᱭᱟᱱ ᱫᱟᱲᱮᱭᱟᱜᱼᱟ, ᱴᱷᱤᱠ ᱥᱮ? ᱚᱱᱟ ᱠᱚᱴᱟᱜ ᱟᱢ ᱵᱷᱟᱹᱜᱤᱢ ᱯᱷᱳᱠᱟᱥ ᱮᱢ ᱮᱢ ᱟᱠᱟᱫᱼᱟ, ᱟᱹᱰᱤ ᱱᱟᱯᱟᱭ, ᱟᱹᱰᱤ ᱥᱟᱨᱦᱟᱣᱟᱱ ᱠᱟᱛᱷᱟ᱾ ᱛᱚ ᱟᱨ ᱱᱤᱛ ᱜᱷᱟᱹᱲᱤᱡ ᱫᱚ ᱠᱟᱹᱴᱤᱡ ᱦᱚᱴᱚᱜ ᱦᱚᱸ ᱠᱟᱹᱴᱤᱡ ᱢᱟᱱᱮ ᱯᱨᱚᱵᱞᱮᱢ ᱦᱩᱭᱩᱜ ᱠᱟᱱ ᱛᱟᱹᱞᱤᱧᱟ᱾ ᱰᱤᱥᱴᱟᱵᱚᱜ ᱠᱟᱱᱟ᱾ ᱤᱧ ᱛᱚ ᱞᱤᱧ ᱨᱚᱯᱚᱲ ᱠᱟᱱᱟ ᱛᱚ ᱱᱚᱝᱠᱟ ᱯᱷᱮᱥ ᱴᱩ ᱯᱷᱮᱥ, ᱟᱪᱪᱷᱟ, ᱟᱪᱪᱷᱟ, ᱟᱪᱪᱷᱟ᱾ ᱢᱟᱱᱮ ᱠᱩᱠᱢᱩ ᱞᱮᱠᱟ ᱱᱚᱣᱟ᱾ ᱟᱫᱚ ᱮᱱᱦᱚᱸ ᱚᱱᱟ ᱢᱤᱫᱴᱟᱝ ᱦᱚᱸ ᱠᱟᱛᱷᱟ ᱠᱟᱱᱟ ᱡᱮ ᱵᱟᱝᱟ ᱱᱚᱝᱠᱟᱱ ᱢᱚᱱᱮᱨᱮ ᱴᱮᱱᱥᱚᱱ ᱛᱩᱞᱩᱡ ᱛᱮ ᱪᱮᱫ ᱯᱟᱨᱯᱷᱚᱨᱢ ᱦᱩᱭᱩᱜᱼᱟ, ᱚᱱᱟ ᱦᱚᱸ ᱧᱮᱞᱚᱜ ᱨᱮᱱᱟᱜ ᱡᱤᱱᱤᱥ ᱠᱟᱱᱟ᱾ ᱟᱫᱚ ᱡᱮᱦᱮᱛᱩ ᱱᱚᱣᱟ ᱵᱷᱤᱰᱤᱭᱳ ᱛᱮ ᱛᱟᱞᱟᱛᱮ ᱯᱟᱵᱽᱞᱤᱠ ᱴᱷᱮᱱ ᱥᱟᱢᱟᱝᱚᱜ ᱠᱟᱱᱟ, ᱛᱚ ᱚᱱᱟ ᱞᱮᱠᱟᱛᱮ ᱤᱧ ᱱᱚᱣᱟ ᱟᱢ ᱦᱚᱧ ᱢᱮᱛᱟᱢᱟ, ᱡᱩᱫᱤ ᱡᱟᱦᱟᱱᱟᱜ ᱠᱚ ᱡᱩᱫᱤ ᱢᱤᱫ ᱵᱟᱨ ᱠᱟᱛᱷᱟ ᱞᱟᱹᱭ ᱮᱢ ᱠᱷᱚᱡᱮᱫ ᱠᱷᱟᱱ ᱫᱚ ᱞᱟᱹᱭ ᱫᱟᱲᱮᱭᱟᱜ ᱟᱢ᱾ ᱞᱟᱹᱭ ᱫᱚ ᱟᱹᱵᱤᱱ ᱟᱹᱰᱤ ᱦᱩᱰᱤᱧ ᱠᱷᱚᱱ ᱜᱮ ᱟᱹᱵᱤᱱ ᱞᱤᱧ ᱯᱷᱚᱞᱳᱭᱮᱫ ᱵᱤᱱᱟ ᱟᱨ ᱟᱹᱵᱤᱱᱟᱜ ᱥᱮᱨᱮᱧ ᱦᱚᱸ ᱫᱚᱢᱮ ᱞᱤᱧ ᱠᱩᱥᱤᱭᱟᱜ ᱜᱮᱭᱟ᱾ ᱦᱮᱸ, ᱟᱨ ᱥᱩᱥᱚᱢᱟ ᱤᱫᱤ ᱠᱟᱛᱮ ᱞᱤᱧ ᱞᱟᱹᱭᱮᱫ ᱜᱮᱭᱟ, ᱟᱹᱵᱤᱱ ᱥᱩᱥᱚᱢᱟ ᱫᱤᱭᱟᱜ ᱥᱮᱨᱮᱧ, ᱰᱩᱭᱮᱴ ᱥᱮᱨᱮᱧ ᱠᱷᱟᱱ ᱜᱮ ᱟᱹᱵᱤᱱ ᱫᱚ ᱢᱟᱱᱮ ᱠᱷᱩᱵ ᱜᱮ ᱯᱷᱮᱵᱟᱨᱤᱴ ᱤᱧᱟ᱾ ᱟᱪᱪᱷᱟ, ᱦᱮᱸ, ᱟᱪᱪᱷᱟ, ᱛᱚ ᱚᱱᱟ ᱞᱮᱠᱟᱛᱮ ᱢᱟᱱᱮ ᱤᱱᱥᱯᱤᱨᱮᱥᱚᱱ ᱵᱤᱱ ᱞᱟᱹᱭ ᱫᱟᱲᱮᱭᱟᱜᱼᱟ ᱟᱹᱵᱤᱱ ᱜᱮ᱾ ᱟᱹᱰᱤ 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 ᱥᱟᱨᱦᱟᱣ᱾ ᱛᱚ ᱟᱹᱵᱤᱱᱟᱜ ᱢᱟᱱᱮ ᱠᱚᱯᱤ ᱜᱮᱭᱟᱞᱤᱧ ᱮᱠᱪᱩᱭᱮᱞᱤ, ᱞᱟᱹᱭ ᱦᱩᱭᱩᱜ ᱜᱟᱱᱚᱜ ᱠᱷᱟᱱ, ᱡᱮ ᱟᱹᱵᱤᱱ ᱡᱟᱦᱟᱸ ᱵᱤᱱ ᱠᱚᱨᱟᱣ ᱦᱚᱪᱚᱭ ᱜᱮᱭᱟ, ᱤᱧ ᱪᱮᱥᱴᱟᱭ ᱜᱮᱭᱟᱞᱤᱧ ᱟᱨᱠᱤ ᱚᱱᱟ ᱠᱚᱨᱟᱣ ᱨᱮᱱᱟᱜ᱾ ᱟᱨ ᱥᱮᱨᱮᱧ ᱫᱚ ᱫᱚᱢᱮ ᱜᱮᱞᱤᱧ ᱠᱩᱥᱤᱭᱟᱜ ᱜᱮᱭᱟ, ᱢᱟᱱᱮ ᱫᱤᱱ ᱥᱮᱛᱟᱜ ᱟᱹᱭᱩᱵ ᱥᱚᱵ ᱥᱚᱢᱚᱭ ᱥᱮᱨᱮᱧ ᱞᱟᱹᱜᱤᱫ ᱞᱤᱧ ᱛᱟᱦᱮᱱ ᱜᱮᱭᱟ, ᱠᱤᱱᱛᱩ ᱢᱟᱱᱮ ᱥᱮᱨᱚᱠᱚᱢ ᱯᱨᱚᱯᱷᱮᱥᱚᱱᱟᱞ ᱵᱟ ᱯᱨᱮᱠᱴᱤᱥ ᱵᱟ ᱠᱳᱱᱳ ᱴᱤᱪᱤᱝ ᱫᱚ ᱵᱟᱹᱱᱩᱜ ᱛᱟᱹᱞᱤᱧᱟ᱾ ᱛᱚ ᱡᱚᱛᱚᱴᱟ ᱞᱤᱧ ᱫᱟᱲᱮᱭᱟᱜ ᱜᱮᱭᱟ ᱟᱹᱞᱤᱧ ᱱᱤᱡᱮ ᱛᱷᱮᱠᱮ ᱪᱮᱥᱴᱟᱭ ᱜᱮᱭᱟᱞᱤᱧ᱾ ᱟᱪᱪᱷᱟ, ᱟᱨ ᱟᱹᱵᱤᱱᱟᱜ ᱛᱚ ᱢᱮᱱᱟᱜ ᱜᱮᱭᱟ ᱥᱮᱨᱮᱧ ᱠᱚ᱾ ᱵᱟᱝ, ᱵᱟᱝ, ᱟᱹᱰᱤ ᱵᱮᱥ᱾ ᱵᱟᱝ, ᱱᱚᱜᱼᱚᱭ ᱡᱮ ᱯᱷᱚᱞᱳᱭᱟᱵᱤᱱ, ᱚᱱᱟ ᱢᱤᱫᱴᱟᱝ ᱟᱹᱰᱤ ᱥᱟᱨᱦᱟᱣᱟᱱ ᱠᱟᱛᱷᱟ, ᱚᱱᱟ ᱵᱷᱟᱹᱜᱤ ᱡᱤᱱᱤᱥ ᱠᱟᱱᱟ᱾ ᱛᱚ ᱴᱷᱤᱠ ᱜᱮᱭᱟ, ᱟᱫᱚ ᱵᱟᱞᱟᱝ ᱥᱟᱺᱜᱤᱧᱟ, ᱢᱩᱪᱟᱹᱫ ᱤᱫᱤᱭᱟᱞᱟᱝ᱾ ᱛᱚ ᱢᱟ ᱮᱱᱠᱷᱟᱱ ᱥᱟᱱᱟᱢ ᱠᱚ ᱚᱲᱟᱜ ᱦᱚᱲ ᱵᱮᱥ ᱨᱮ ᱛᱟᱦᱮᱱ ᱛᱟᱵᱚᱱ ᱯᱮ᱾ ᱴᱷᱤᱠ ᱜᱮᱭᱟ, ᱢᱟ ᱮᱱᱠᱷᱟᱱ ᱱᱚᱰᱮ ᱜᱮᱞᱟᱝ ᱢᱩᱪᱟᱹᱫ ᱠᱮᱜᱼᱟ᱾ ᱡᱚᱦᱟᱨ ᱜᱮ, ᱟᱨ ᱥᱟᱶᱛᱮ ᱧᱮᱧᱮᱞᱤᱭᱟᱹ ᱠᱚ ᱥᱟᱱᱟᱢ ᱠᱚᱜᱮ ᱡᱟᱦᱟᱸᱭ ᱠᱚ ᱢᱮᱱᱟᱜ ᱯᱮᱭᱟ, ᱡᱚᱛᱚ ᱦᱚᱲ ᱜᱮ ᱢᱤᱫ ᱥᱟᱶᱛᱮ ᱡᱚᱦᱟᱨ᱾ ᱡᱚᱦᱟᱨ᱾